ᱯᱩᱭᱞᱩ ᱨᱮ ᱥᱟᱱᱟᱢ ᱠᱚ ᱡᱚᱦᱟᱨ, ᱡᱚᱛᱚ ᱠᱚᱜᱮ ᱥᱟᱹᱜᱩᱱ ᱥᱚᱨᱦᱟᱭ᱾ ᱠᱷᱩᱱᱴᱤ ᱵᱤᱫ ᱛᱟᱵᱚᱱ ᱪᱟᱹᱞᱩ ᱟᱠᱟᱱᱟ᱾ ᱟᱵᱚ ᱢᱟ ᱱᱟᱦᱟᱜ ᱵᱚᱱ ᱨᱟᱠᱟᱵ ᱫᱟᱨᱟᱢ ᱯᱚᱨᱡᱟ ᱠᱟᱱᱟ, ᱚᱱᱟ ᱤᱫᱤ ᱛᱮ ᱱᱟᱦᱟᱜ ᱟᱵᱚ ᱫᱚ ᱛᱮᱦᱮᱧ ᱠᱷᱚᱱ ᱵᱚᱱ ᱠᱷᱩᱱᱴᱟᱹᱣᱮᱫ ᱠᱚᱣᱟ᱾ ᱟᱨ ᱚᱱᱠᱟ ᱢᱟ ᱱᱟᱦᱟᱜ ᱵᱩᱫᱷᱵᱟᱨ ᱢᱮᱱᱟᱜᱼᱟ, ᱵᱩᱫᱷᱵᱟᱨ ᱨᱮᱫᱚ ᱮᱱᱟᱝ ᱡᱟᱦᱟᱸ ᱜᱚᱰᱟ ᱨᱤᱧ ᱫᱮᱠᱷᱟᱣ ᱟᱠᱟᱫ ᱵᱚᱱᱟ, ᱚᱱᱛᱮ ᱨᱮ ᱢᱮᱱᱟᱜᱼᱟ, ᱚᱸᱰᱮ ᱵᱚᱱ ᱠᱷᱩᱱᱴᱟᱹᱣ ᱠᱚᱣᱟ᱾ ᱥᱟᱯᱲᱟᱣ ᱠᱚ ᱵᱟᱹᱠᱤ ᱧᱚᱜ ᱠᱟᱱᱟ, ᱮᱱᱠᱷᱟᱱ ᱚᱸᱰᱮ ᱦᱚᱸ ᱥᱟᱡᱟᱣ ᱥᱟᱯᱲᱟᱣ ᱧᱚᱜ ᱦᱩᱭᱩᱜᱼᱟ ᱱᱟᱦᱟᱜ᱾ ᱟᱨ ᱱᱚᱛᱮᱱᱟᱜ ᱠᱟᱹᱢᱤ ᱠᱚᱢᱟ ᱱᱚᱜᱼᱚ ᱱᱚᱝᱠᱟ ᱵᱚᱱ ᱧᱮᱞ ᱠᱮᱫ ᱜᱮ, ᱜᱩᱨᱤᱡ ᱵᱟᱲᱟ ᱦᱩᱭ ᱤᱫᱤ ᱠᱮᱜᱼᱟ᱾ ᱟᱨ ᱱᱚᱛᱮ ᱨᱮ ᱵᱤᱴᱤ ᱵᱟᱦᱟᱭ ᱵᱮᱱᱟᱣᱮᱫᱼᱟ᱾ ᱜᱚᱴᱟ ᱪᱮᱫ ᱮᱢ ᱵᱮᱱᱟᱣ ᱠᱮᱜᱼᱟ? ᱵᱚᱸᱜᱟ ᱛᱟᱵᱚᱱ ᱚᱠᱟ ᱥᱮᱫ ᱠᱷᱚᱱ ᱠᱚ ᱦᱤᱡᱩᱜᱼᱟ? ᱱᱟᱛᱮ ᱠᱷᱚᱱ ᱵᱤᱴᱤ ᱵᱮᱱᱟᱣ ᱠᱟᱜᱼᱟ, ᱱᱚᱰᱮ ᱫᱚ ᱟᱭᱳ ᱵᱮᱱᱟᱣ ᱠᱮᱜᱼᱟ᱾ ᱟᱨ ᱱᱚᱝᱠᱟ ᱛᱮ ᱵᱤᱴᱤ ᱵᱮᱱᱟᱣ ᱠᱟᱜᱼᱟᱭ ᱱᱟᱛᱮ ᱫᱷᱟᱹᱨᱤᱡ᱾ ᱪᱚᱞᱚ, ᱦᱩᱭ ᱠᱮᱜᱼᱟ ᱵᱚᱱ᱾ ᱱᱤᱛᱚᱜ ᱱᱚᱣᱟ ᱵᱚᱱ ᱨᱟᱠᱟᱵᱟ᱾ ᱨᱟᱠᱟᱵ᱾ ᱟᱨ ᱠᱟᱹᱡ ᱯᱟᱹᱪᱷᱞᱟᱹ ᱢᱮ, ᱟᱨ ᱠᱟᱹᱡ᱾ ᱦᱮᱸ, ᱪᱚᱞᱚ᱾ ᱠᱷᱩᱱᱴᱤ ᱠᱚᱫᱚ ᱵᱚᱱ ᱵᱤᱫ ᱠᱮᱜᱼᱟ ᱟᱨ ᱡᱷᱟᱞᱚᱨ ᱠᱚ ᱡᱚᱛᱚ ᱴᱟᱱᱟᱣ ᱨᱮᱰᱤ᱾ ᱵᱟᱹᱠᱤ ᱱᱤᱛᱚᱜ ᱱᱚᱛᱮ ᱢᱟ ᱧᱩᱛ ᱦᱚᱸ ᱧᱩᱛ ᱤᱫᱤ ᱜᱚᱫ ᱮᱱᱟ᱾ ᱱᱚᱣᱟ ᱨᱳᱰ ᱥᱟᱭᱤᱰ ᱨᱮᱱᱟᱜ ᱵᱟᱹᱠᱤ ᱟᱠᱟᱱᱟ᱾ ᱟᱨ ᱟᱹᱭᱩᱵ ᱤᱫᱤᱭᱮᱱ ᱛᱮ ᱱᱟᱜ ᱯᱷᱮᱥ ᱠᱚ ᱚᱱᱠᱟ ᱵᱟᱭ ᱧᱮᱞᱚᱜ ᱠᱟᱱᱟ᱾ ᱱᱚᱛᱮ ᱦᱚᱸ ᱱᱟᱦᱟᱜ ᱦᱩᱭ ᱤᱫᱤ ᱜᱚᱫᱚᱜ ᱠᱟᱱᱟ᱾ ᱪᱷᱩᱴᱟᱹᱣ ᱨᱮᱜᱮ ᱢᱮᱱᱟᱜ ᱵᱚᱱᱟ, ᱚᱱᱟ ᱤᱫᱤ ᱛᱮ ᱱᱟᱦᱟᱜ ᱞᱚᱜᱚᱱ ᱫᱷᱟᱨᱟ ᱜᱮ ᱦᱩᱭᱩᱜ ᱞᱮᱠᱟ ᱵᱩᱡᱷᱟᱹᱜ ᱠᱟᱱᱟ᱾ ᱱᱚᱛᱮ ᱨᱮ ᱛᱟᱵᱚᱱ ᱰᱤᱡᱮ ᱰᱤᱥᱠᱳ ᱵᱟᱞᱟ ᱠᱚ ᱟᱬᱜᱚ ᱟᱠᱟᱱᱟ᱾ ᱵᱟᱹᱵᱩ ᱰᱤᱡᱮ, ᱪᱮᱫ ᱞᱮᱠᱟ? ᱴᱷᱤᱠ ᱜᱮᱭᱟ᱾ ᱳᱠᱮ? ᱳᱠᱮ᱾ Okay, okay. ᱱᱚᱛᱮ ᱨᱮ ᱢᱮᱱᱟᱜᱼᱟ ᱟᱵᱚ, ᱱᱚᱛᱮ ᱪᱮᱫ ᱞᱮᱠᱟ? ᱴᱷᱤᱠ ᱜᱮᱭᱟ? ᱵᱚᱨᱡᱚ, ᱴᱷᱤᱠ ᱜᱮᱭᱟ? ᱠᱟᱹᱢᱤᱭᱟᱱ ᱠᱚᱲᱟ ᱠᱟᱱᱟᱭ ᱱᱩᱭ ᱫᱚ᱾ ᱫᱟᱠᱟ ᱡᱚᱢ ᱫᱚᱵᱚᱱ ᱫᱩᱲᱩᱵ ᱩᱛᱟᱹᱨ ᱟᱠᱟᱱᱟ᱾ ᱩᱛᱩ ᱛᱮᱦᱮᱧᱟᱜ ᱢᱮᱱᱟᱜᱼᱟ ᱫᱮᱥᱤ ᱥᱤᱢ ᱡᱤᱞ᱾ ᱵᱟᱹᱵᱩ ᱫᱚ ᱡᱟᱹᱯᱤᱫ ᱠᱮᱜᱼᱟᱭ? ᱡᱟᱹᱯᱤᱫ ᱠᱮᱜᱼᱟᱭ ᱵᱟᱹᱵᱩ ᱫᱚ᱾ ᱚᱱᱟ ᱠᱷᱟᱹᱛᱤᱨ ᱩᱱᱤ ᱫᱚ ᱱᱟᱜ ᱵᱚᱱ ᱮᱲᱮ ᱜᱚᱫ ᱠᱟᱭ ᱠᱟᱱᱟ᱾ ᱥᱤᱵᱤᱞ ᱠᱟᱱᱟ? ᱪᱮᱞᱮ? ᱟᱨ ᱵᱟᱢ ᱡᱚᱢᱮᱫ ᱛᱟᱦᱮᱸᱫ, ᱡᱟᱹᱯᱤᱫ ᱥᱟᱱᱟᱭᱮᱫ ᱢᱮ ᱛᱟᱦᱮᱸᱫ᱾ ᱦᱮᱸ? ᱪᱮᱫ? ᱢᱮᱦᱫᱤ ᱢᱮᱱᱟᱜᱼᱟ ᱱᱤᱛᱚᱜ? ᱟᱪᱪᱷᱟ, ᱡᱚᱢ ᱦᱩᱭ ᱞᱮᱢ ᱟᱨ ᱢᱮᱦᱫᱤ ᱵᱮᱱᱟᱜ ᱢᱮ᱾ ᱱᱚᱣᱟ ᱠᱚᱨᱮ ᱵᱟᱦᱟ ᱵᱮᱱᱟᱣ ᱟᱹᱰᱤ ᱡᱳᱨᱥᱳᱨ ᱪᱟᱹᱞᱩ ᱟᱠᱟᱱᱟ ᱛᱟᱵᱚᱱ᱾ ᱱᱚᱛᱮ ᱨᱮ ᱵᱮᱱᱟᱣ ᱠᱟᱱᱟᱭ ᱵᱟᱹᱦᱩ᱾ ᱦᱮᱸ, ᱵᱟᱹᱞᱤᱧ ᱞᱮᱵᱮᱫ ᱟᱠᱟᱫᱼᱟ᱾ ᱪᱮᱫ ᱵᱟᱦᱟ ᱠᱟᱱᱟ ᱚᱱᱟ ᱫᱚ? ᱦᱮᱸ, ᱪᱮᱫ ᱵᱟᱦᱟ ᱠᱟᱱᱟ ᱛᱟᱞᱟᱝ? ᱦᱚᱞᱟ ᱢᱟ ᱱᱟᱦᱟᱜ ᱚᱱᱮ ᱚᱱᱠᱟ ᱫᱟᱠᱟ ᱠᱚ ᱡᱚᱢ ᱵᱟᱲᱟ ᱠᱟᱛᱮᱫ ᱜᱟᱹᱭ ᱫᱟᱬᱟᱱ ᱵᱚᱱ ᱪᱟᱞᱟᱣᱮᱱᱟ᱾ ᱟᱨ ᱤᱱᱟᱹ ᱯᱚᱨᱮ ᱚᱸᱰᱮ ᱦᱚᱸ ᱵᱞᱚᱜ ᱵᱟᱵᱚᱱ ᱵᱮᱱᱟᱣ ᱞᱮᱫᱟ᱾ ᱟᱨ ᱥᱤᱫᱷᱟᱹ ᱱᱟᱜ ᱛᱮᱦᱮᱧ ᱩᱛᱟᱹᱨ ᱵᱚᱱ ᱧᱟᱯᱟᱢ ᱠᱟᱱᱟ, ᱚᱱᱟ ᱦᱚᱸ ᱵᱟᱹᱫᱽ ᱨᱮ᱾ ᱟᱨ ᱱᱤᱛᱚᱜ ᱱᱟᱦᱟᱜ ᱟᱵᱚ ᱱᱚᱰᱮ ᱠᱷᱚᱱ ᱫᱷᱟᱣᱟ ᱵᱟᱠᱷᱨᱟ ᱱᱟᱦᱟᱜ ᱦᱩᱲᱩ ᱵᱚᱱ ᱤᱫᱤ ᱞᱟᱹᱜᱤᱫ ᱚᱲᱟᱜ ᱛᱮ᱾ ᱟᱫᱚ ᱪᱮᱫ ᱠᱷᱟᱹᱛᱤᱨ ᱱᱟᱦᱟᱜ ᱠᱚ ᱤᱫᱤᱭᱟ, ᱚᱱᱟ ᱠᱚᱫᱚ ᱱᱟᱦᱟᱜ ᱥᱮᱴᱮᱨ ᱠᱟᱛᱮᱧ ᱞᱟᱹᱭ ᱟᱵᱚᱱᱟ᱾ ᱢᱟᱲᱟᱝ ᱱᱚᱰᱮ ᱠᱷᱚᱱ ᱵᱚᱱ ᱤᱫᱤ ᱞᱟᱹᱜᱤᱫ ᱚᱲᱟᱜ ᱛᱮ᱾ ᱫᱷᱟᱣᱟ ᱟᱹᱜᱩ ᱨᱮᱱᱟᱜ ᱢᱟᱱᱮ ᱫᱚ ᱱᱟᱦᱟᱜ ᱦᱩᱭᱩᱜ ᱠᱟᱱᱟ, ᱡᱟᱦᱟᱸ ᱱᱟᱜ ᱫᱷᱤᱱᱟᱹᱝ ᱰᱟᱹᱝᱨᱤ ᱵᱚᱱ ᱠᱷᱩᱱᱴᱟᱹᱣ ᱠᱚᱣᱟ, ᱟᱫᱚ ᱩᱱᱠᱩ ᱜᱮ ᱱᱟᱜ ᱠᱚ ᱵᱟᱦᱟ ᱠᱚᱣᱟ ᱱᱚᱣᱟ ᱛᱮᱜᱮ᱾ ᱟᱫᱚ ᱟᱵᱚ ᱢᱟ ᱱᱟᱜ ᱵᱟᱹᱱᱩᱜ ᱠᱚ ᱛᱟᱵᱚᱱ ᱰᱟᱹᱝᱨᱤ ᱠᱚᱢᱟ, ᱚᱱᱟ ᱤᱫᱤ ᱛᱮ ᱟᱵᱚ ᱫᱚ ᱱᱟᱜ ᱩᱨᱟᱹ ᱨᱮᱵᱚᱱ ᱟᱠᱟ ᱠᱟᱜᱼᱟ᱾ ᱟᱨ ᱟᱵᱚ ᱫᱚ ᱤᱱᱟᱹᱜ ᱫᱷᱟᱨᱟ ᱜᱮᱵᱚᱱ ᱵᱟᱰᱟᱭᱟ᱾ ᱡᱟᱦᱟᱸᱭ ᱠᱚ ᱡᱟᱹᱥᱛᱤ ᱵᱚᱱ ᱵᱟᱰᱟᱭ ᱟᱠᱟᱫᱼᱟ, ᱮᱱᱠᱷᱟᱱ ᱫᱚ ᱠᱚᱢᱮᱱᱴ ᱢᱟᱫᱽᱫᱷᱚᱢ ᱛᱮᱜᱮ ᱱᱟᱜ ᱞᱟᱹᱭ ᱧᱚᱜ ᱟᱵᱚᱱ ᱢᱟ᱾ ᱮᱱᱟᱝ ᱢᱟ ᱵᱟᱦᱟ ᱠᱚ ᱛᱟᱵᱚᱱ ᱵᱟᱭ ᱧᱮᱞᱚᱜ ᱠᱟᱱᱟ ᱛᱟᱦᱮᱸᱫ, ᱵᱟᱹᱦᱩᱭ ᱵᱮᱱᱟᱣᱮᱫ ᱛᱟᱦᱮᱸᱫ, ᱚᱱᱟ ᱢᱟ ᱚᱫᱟ ᱚᱫᱟ ᱜᱮᱭᱟ᱾ ᱱᱤᱛᱚᱜ ᱫᱚ ᱨᱚᱦᱚᱲ ᱠᱟᱛᱮᱫ ᱱᱚᱜᱼᱚ ᱱᱚᱝᱠᱟ ᱛᱟᱵᱚᱱ ᱧᱮᱞᱚᱜ ᱠᱟᱱᱟ᱾ ᱱᱟᱣᱟ ᱠᱚᱨᱮ ᱵᱟᱦᱟ ᱧᱚᱜ ᱟᱠᱟᱫ ᱵᱚᱱ᱾ ᱛᱚᱵᱮ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱟ᱾ ᱟᱨ ᱱᱟᱦᱟᱜ ᱱᱟᱣᱟ ᱵᱞᱚᱜ ᱨᱮᱵᱚᱱ ᱧᱟᱯᱟᱢᱟ᱾ ᱱᱟᱣᱟ ᱵᱞᱚᱜ ᱫᱚ ᱦᱩᱭᱩᱜ ᱠᱟᱱᱟ ᱠᱷᱩᱱᱴᱟᱹᱣ ᱱᱟᱦᱟᱜ ᱦᱩᱭᱩᱜᱼᱟ ᱛᱟᱵᱚᱱ᱾ ᱱᱟᱣᱟ ᱵᱞᱚᱜ ᱨᱮᱫᱚ ᱱᱟᱦᱟᱜ ᱵᱚᱱ ᱧᱮᱞᱟ ᱪᱮᱫ ᱞᱮᱠᱟ ᱠᱷᱩᱱᱴᱟᱹᱣ, ᱛᱤᱱᱟᱹᱜ ᱜᱟᱱ ᱵᱚᱱ ᱟᱹᱜᱩ ᱥᱮᱴᱮᱨ ᱟᱠᱟᱫ ᱠᱚᱣᱟ ᱟᱨ ᱥᱟᱡᱟᱣ ᱥᱟᱯᱲᱟᱣ ᱠᱚ ᱱᱟᱦᱟᱜ ᱧᱤᱫᱟᱹ, ᱱᱚᱣᱟ ᱵᱞᱚᱜ ᱨᱮᱢᱟ ᱱᱟᱦᱟᱜ ᱧᱤᱫᱟᱹ ᱜᱮᱵᱚᱱ ᱧᱮᱞ ᱠᱟᱜ ᱥᱟᱡᱟᱣ ᱥᱟᱯᱲᱟᱣ ᱠᱚ᱾ ᱚᱱᱟ ᱨᱮᱫᱚ ᱱᱟᱦᱟᱜ ᱪᱮᱦᱨᱟ ᱫᱷᱟᱨᱟ ᱵᱚᱱ ᱧᱮᱞᱟ ᱥᱟᱡᱟᱣ ᱠᱚᱦᱚᱸ᱾ ᱟᱨ ᱛᱚᱵᱮ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱟ᱾ ᱢᱟ ᱛᱚᱵᱮ ᱟᱞᱮ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱡᱚᱦᱟᱨ᱾